ᱠᱟᱹᱴᱤᱡ ᱜᱟᱱ ᱟᱯᱮ ᱠᱚᱴᱷᱮᱱ ᱞᱤᱧ ᱱᱮᱦᱚᱨᱮᱜᱼᱟ ᱡᱮ ᱵᱤᱴᱤ ᱫᱚ ᱟᱞᱚᱯᱮ ᱡᱟᱶᱟᱭ ᱦᱟᱛᱟᱲᱮᱭᱟ, ᱟᱞᱮ ᱜᱮᱞᱮ ᱤᱫᱤᱭᱮᱭᱟ ᱢᱮᱱᱛᱮ ᱞᱮ ᱩᱭᱦᱟᱹᱨᱮᱜᱼᱟ᱾ ᱪᱤᱠᱟᱹᱛᱮ ᱵᱮᱴᱟ ᱦᱚᱸ ᱢᱮᱱᱮᱫᱼᱟ ᱩᱱᱤ ᱵᱟᱝᱠᱷᱟᱱ ᱵᱟᱹᱧ ᱛᱟᱦᱮᱸ ᱫᱟᱲᱮᱭᱟᱜᱼᱟ᱾ ᱦᱳᱭ, ᱟᱞᱮ ᱵᱤᱴᱤ ᱦᱚᱸᱭ ᱢᱮᱱᱮᱫᱼᱟ ᱩᱱᱤ ᱵᱟᱠᱷᱟᱱ ᱵᱟᱹᱧ ᱛᱟᱦᱮᱸ ᱫᱟᱲᱮᱭᱟᱜᱼᱟ᱾ ᱮᱱᱠᱷᱟᱱ ᱦᱤᱡᱩᱜ ᱛᱟᱵᱚᱱ ᱯᱮ ᱛᱚᱵᱮ ᱢᱤᱫ ᱫᱤᱱ, ᱥᱟᱨ ᱥᱟᱹᱜᱩᱱ ᱠᱟᱛᱮ ᱜᱮᱯᱮ ᱥᱮᱱᱚᱜᱼᱟ᱾ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ, ᱥᱟᱹᱨᱤ ᱜᱮ ᱟᱹᱰᱤ ᱱᱟᱯᱟᱭᱤᱧ ᱵᱩᱡᱷᱟᱹᱣᱮᱫᱼᱟ᱾ ᱪᱮᱫᱟᱜ ᱫᱤᱱᱟᱹᱢ ᱜᱮ ᱧᱟᱯᱟᱢ ᱫᱚᱨᱠᱟᱨ? ᱩᱭᱦᱟᱹᱨ ᱢᱟᱛᱚ ᱚᱱᱠᱟ ᱜᱤᱧ ᱩᱭᱦᱟᱹᱨᱮᱫᱼᱟ, ᱢᱮᱱᱠᱷᱟᱱ ᱪᱤᱠᱟᱹᱭᱟᱢ? ᱚᱱᱠᱟ ᱩᱭᱦᱟᱹᱨ ᱦᱚᱸ ᱟᱞᱚᱢ ᱩᱭᱦᱟᱹᱨᱟ, ᱟᱢ ᱫᱚ ᱚᱲᱟᱜ ᱨᱮᱢ ᱠᱩᱴᱟᱹᱢ ᱜᱚᱡ ᱠᱤᱧᱟ ᱥᱮ ᱪᱮᱫ? ᱦᱚᱞᱟ ᱟᱹᱰᱤ ᱦᱚᱨᱚᱵᱚᱨᱚ ᱨᱮᱢ ᱢᱮᱱᱮᱫ ᱛᱟᱦᱮᱱᱟ ᱡᱮ ᱜᱟᱯᱟ ᱜᱮᱞᱟᱝ ᱧᱟᱯᱟᱢᱟ᱾ ᱢᱮᱱ ᱢᱮ, ᱪᱮᱫ ᱮᱢ ᱢᱮᱱᱮᱫ ᱛᱟᱦᱮᱱᱟ? ᱚᱱᱟ ᱜᱮᱛᱚ, ᱪᱮᱫ ᱞᱮᱠᱟ ᱨᱤᱧ ᱢᱮᱛᱟᱢᱟ, ᱵᱷᱟᱞᱮᱢ ᱵᱩᱡᱷᱟᱹᱣᱟ ᱥᱮ ᱵᱟᱹᱲᱤᱡ ᱮᱢ ᱵᱩᱡᱷᱟᱹᱣᱟ? ᱦᱮᱸ ᱛᱚ, ᱟᱢ ᱢᱟᱲᱟᱝ ᱢᱮᱱ ᱢᱮᱥᱮ, ᱚᱱᱟ ᱯᱚᱨᱮ ᱤᱧ ᱨᱟᱹᱜᱤ ᱵᱩᱡᱷᱟᱹᱣᱟᱹᱧ, ᱟᱹᱲᱤᱥᱤᱧ ᱵᱩᱡᱷᱟᱹᱣᱟ, ᱚᱱᱟ ᱤᱧᱤᱧ ᱵᱟᱲᱟᱭᱟ᱾ ᱢᱟ ᱛᱚᱵᱮ ᱠᱷᱟᱱ ᱟᱸᱡᱚᱢ ᱢᱮ᱾ ᱮ ᱴᱤ, ᱟᱢ ᱵᱟᱠᱷᱨᱟ ᱱᱟᱣᱟ ᱯᱮᱲᱟ ᱧᱮᱧᱮᱞ ᱠᱚ ᱦᱤᱡᱩᱜ ᱠᱟᱱᱟ᱾ ᱮᱭ, ᱤᱧ ᱫᱚ ᱩᱱᱟᱹᱜ ᱪᱟᱬ ᱟᱞᱚᱯᱮ ᱡᱟᱶᱟᱭ ᱠᱟᱹᱧᱟ, ᱟᱨ ᱠᱟᱹᱴᱤᱡ ᱤᱧ ᱯᱟᱲᱦᱟᱜᱼᱟ᱾ ᱮ ᱴᱤ, ᱟᱢ ᱵᱟᱵᱟ ᱢᱮᱱ ᱟᱹᱰᱤ ᱠᱚ ᱠᱤᱥᱟᱹᱬᱟ, ᱚᱸᱰᱮ ᱜᱮᱞᱮ ᱡᱟᱶᱟᱭ ᱠᱟᱢᱟ᱾ ᱮᱭ, ᱵᱟᱵᱟ ᱠᱚ ᱢᱮᱛᱟᱭ ᱢᱮᱥᱮ, ᱤᱧ ᱫᱚ ᱩᱱᱟᱹᱜ ᱪᱟᱬᱮ ᱵᱟᱹᱧ ᱡᱟᱶᱟᱭᱚᱜᱼᱟ᱾ ᱮ ᱴᱤ, ᱤᱧ ᱫᱚ ᱠᱩᱞᱤ ᱫᱚ ᱵᱟᱭ ᱢᱮᱱ ᱟᱠᱟᱫᱤᱧᱟ, ᱤᱧ ᱫᱚᱭ ᱢᱮᱱ ᱟᱠᱟᱫᱤᱧᱟ ᱞᱟᱹᱭᱟᱭᱟᱢ᱾ ᱦᱮᱸ ᱛᱚ, ᱧᱮᱞ ᱯᱮ, ᱟᱯᱮ ᱡᱟᱦᱟᱸ ᱞᱮᱠᱟ ᱵᱷᱟᱞᱮ ᱯᱮ ᱵᱩᱡᱷᱟᱹᱣ ᱚᱱᱠᱟ ᱜᱮ ᱠᱚᱨᱟᱣ ᱯᱮ᱾ ᱢᱮᱱ ᱢᱮ, ᱱᱤᱛᱚᱜ ᱪᱤᱠᱟᱹ ᱦᱩᱭᱩᱜᱼᱟ? ᱦᱮᱸ ᱛᱚ, ᱟᱞᱚᱢ ᱠᱟᱹᱦᱤᱥᱚᱜᱼᱟ, ᱡᱟᱦᱟᱱᱟᱜ ᱦᱩᱭᱩᱜᱼᱟ ᱛᱚ ᱵᱷᱟᱹᱞᱤ ᱞᱟᱹᱜᱤᱫ ᱜᱮ ᱦᱩᱭᱩᱜᱼᱟ, ᱩᱭᱦᱟᱹᱨ ᱠᱟᱛᱮ ᱫᱚᱦᱚ ᱠᱟᱜ ᱢᱮ᱾ ᱚᱲᱟᱜ ᱦᱚᱲ ᱡᱩᱫᱤ ᱵᱟᱠᱚ ᱨᱮᱵᱮᱱ ᱠᱷᱟᱱ ᱪᱤᱠᱟᱹᱭᱟᱞᱟᱝ, ᱢᱮᱱ ᱢᱮᱥᱮ? ᱟᱞᱚᱢ ᱟᱹᱲᱤᱥᱚᱜᱼᱟ, ᱜᱟᱯᱟ ᱤᱧ ᱵᱟᱵᱟ ᱠᱤ ᱟᱯᱮ ᱚᱲᱟᱜ ᱤᱧ ᱵᱷᱮᱡᱟ ᱠᱟᱭᱟ᱾ ᱩᱱᱤ ᱡᱟᱦᱟᱱᱟᱜ ᱮ ᱠᱚᱨᱟᱣᱟ ᱛᱚ ᱱᱟᱯᱟᱭ ᱞᱟᱹᱜᱤᱫ ᱜᱮ ᱠᱚᱨᱟᱣᱟᱭ᱾ ᱦᱮᱸ ᱛᱚ ᱵᱟᱵᱟ ᱠᱮ ᱪᱟᱬᱮ ᱫᱷᱟᱨᱟᱢ ᱵᱷᱮᱡᱟ ᱠᱟᱭᱟ, ᱵᱟᱠᱷᱟᱱ ᱤᱧ ᱵᱟᱵᱟ ᱠᱟᱹᱢᱤ ᱪᱟᱞᱟᱜᱼᱟᱭ᱾ ᱦᱮᱸ ᱛᱚ ᱴᱷᱤᱠ ᱜᱮᱭᱟ, ᱟᱞᱚᱢ ᱟᱹᱲᱤᱥᱚᱜᱼᱟ᱾ ᱦᱮᱸ ᱵᱮᱴᱟ, ᱚᱠᱟᱢ ᱪᱟᱞᱟᱣ ᱞᱮᱱᱟ ᱵᱤᱱᱟᱹ ᱞᱟᱹᱭ ᱛᱮᱜᱮ? ᱵᱟᱵᱟ, ᱢᱤᱫᱴᱟᱝ ᱟᱹᱰᱤ ᱢᱟᱨᱟᱝ ᱯᱨᱚᱵᱞᱮᱢ ᱦᱩᱭ ᱟᱠᱟᱱᱟ᱾ ᱪᱮᱫ ᱯᱨᱚᱵᱞᱮᱢ ᱭᱟ? ᱢᱮᱱᱟᱢ ᱛᱚᱵᱮ ᱨᱮᱥᱮ᱾ ᱵᱟᱵᱟ, ᱠᱟᱛᱷᱟ ᱫᱚ ᱱᱚᱣᱟ ᱠᱟᱱᱟ, ᱤᱧ ᱨᱤᱱᱤᱡ ᱢᱤᱫᱴᱟᱝ ᱵᱮᱥᱴ ᱯᱷᱨᱮᱱᱰ ᱠᱚ ᱡᱟᱶᱟᱭ ᱠᱟᱭ ᱠᱟᱱᱟ᱾ ᱮᱱᱠᱷᱟᱱ ᱫᱚ ᱪᱤᱠᱟᱹᱭᱮᱱᱟ ᱭᱟ? ᱠᱟᱨᱰ ᱵᱟᱭ ᱮᱢ ᱟᱠᱟᱫ ᱢᱮᱭᱟ ᱥᱮ ᱪᱮᱫ? ᱠᱟᱨᱰ ᱮᱢᱚᱜ ᱨᱮᱱᱟᱜ ᱫᱚ ᱠᱟᱛᱷᱟ ᱫᱚ ᱵᱟᱝ ᱠᱟᱱᱟ ᱵᱟᱵᱟ, ᱟᱹᱞᱤᱧ ᱢᱤᱫ ᱫᱤᱱ ᱦᱤᱞᱳᱜ ᱛᱮ ᱵᱟᱯᱞᱟᱜ ᱟᱹᱞᱤᱧ ᱢᱮᱱᱛᱮ ᱞᱤᱧ ᱢᱚᱱᱮ ᱞᱤᱧ ᱜᱚᱴᱟᱣ ᱞᱮᱜᱼᱟ᱾ ᱱᱤᱛᱚᱜ ᱫᱚᱭᱟ ᱟᱢᱟᱜ ᱚᱞ ᱯᱟᱲᱦᱟᱣ ᱨᱮᱱᱟᱜ ᱥᱚᱢᱚᱭ ᱠᱟᱱᱟ, ᱟᱨ ᱱᱤᱛᱚᱜ ᱦᱟᱱᱟ ᱱᱚᱣᱟ ᱨᱮ ᱪᱮᱫᱟᱜ ᱮᱢ ᱫᱷᱮᱭᱟᱱᱮᱜᱼᱟ, ᱦᱮᱸ? ᱵᱟᱵᱟ, ᱚᱞ ᱯᱟᱲᱦᱟᱣ ᱨᱮᱢᱟ ᱟᱹᱰᱤ ᱜᱟᱱᱤᱧ ᱫᱷᱮᱭᱟᱱᱮᱜᱼᱟ, ᱢᱮᱱᱠᱷᱟᱱ ᱚᱱᱠᱟᱱ ᱡᱩᱨᱤ ᱜᱟᱛᱮ ᱠᱚ ᱯᱚᱨᱮᱛᱮ ᱵᱟᱹᱧ ᱧᱟᱢ ᱠᱚᱣᱟ ᱥᱮ᱾ ᱢᱟᱲᱟᱝ ᱵᱮᱥ ᱠᱟᱛᱮ ᱚᱞ ᱯᱟᱲᱦᱟᱣ ᱞᱮᱜᱮ ᱢᱮᱥᱮᱭᱟ, ᱵᱟᱹᱦᱩ ᱠᱚᱫᱚ ᱚᱠᱟ ᱠᱚ ᱫᱟᱹᱲᱮᱜᱼᱟ, ᱟᱨ ᱯᱚᱨᱮᱛᱮ ᱠᱷᱚᱱ ᱵᱟᱢ ᱧᱟᱢ ᱠᱚᱣᱟ ᱥᱮ ᱮᱴᱟᱜᱤᱡ ᱠᱚᱫᱚ, ᱩᱱᱤ ᱠᱷᱚᱱ ᱪᱚᱨᱚᱠ ᱪᱚᱨᱚᱠ ᱱᱟᱯᱟᱭ ᱱᱟᱯᱟᱭᱮᱢ ᱧᱟᱢ ᱠᱚᱣᱟ᱾ ᱵᱟᱝᱟ ᱵᱟ, ᱤᱧ ᱢᱚᱱᱮᱧ ᱜᱚᱴᱟ ᱟᱠᱟᱫᱼᱟ ᱡᱮ ᱩᱱᱤ ᱜᱮᱧ ᱟᱹᱜᱩᱭᱟ, ᱟᱨ ᱵᱟᱝᱠᱷᱟᱱ ᱤᱧ ᱫᱚ ᱵᱟᱝᱜᱤᱧ ᱵᱟᱯᱞᱟᱜᱼᱟ᱾ ᱟᱞᱚᱢ ᱵᱟᱯᱞᱟᱜᱼᱟ, ᱚᱱᱟ ᱵᱚᱨᱚᱢ ᱴᱷᱤᱠ ᱜᱮᱭᱟ, ᱢᱮᱱᱠᱷᱟᱱ ᱤᱧ ᱡᱚᱛ ᱵᱷᱳᱨ ᱢᱤᱱᱟᱹᱧᱟ, ᱟᱢᱟᱜ ᱵᱟᱯᱞᱟ ᱫᱚ ᱡᱚᱵ ᱛᱚᱠ ᱟᱢ ᱠᱟᱹᱢᱤ ᱵᱮᱥ ᱫᱷᱟᱨᱟ ᱵᱟᱢ ᱧᱟᱢᱟ, ᱛᱚᱵ ᱛᱚᱠ ᱟᱢᱟᱜ ᱵᱟᱯᱞᱟ ᱫᱚ ᱵᱟᱭ ᱦᱩᱭᱩᱜᱼᱟ, ᱩᱭᱦᱟᱹᱨ ᱠᱟᱛᱮ ᱫᱚᱦᱚ ᱠᱟᱜ ᱢᱮ᱾ ᱫᱩ ᱟᱢᱟᱜ ᱯᱟᱲᱦᱟᱣ ᱠᱚᱨᱮ ᱫᱷᱮᱭᱟᱱ ᱢᱮᱥᱮᱭᱟ, ᱩᱞᱴᱟᱹ ᱯᱷᱩᱞᱴᱟᱹ ᱨᱮ ᱫᱷᱮᱭᱟᱱ ᱜᱮ ᱟᱞᱚᱢ ᱫᱷᱮᱭᱟᱱᱟ, ᱢᱮᱛᱟᱢ ᱠᱟᱹᱱᱟᱹᱧ, ᱵᱟᱝᱠᱷᱟᱱ ᱤᱧ ᱠᱷᱚᱱ ᱵᱟᱹᱲᱤᱡ ᱫᱚ ᱚᱠᱚᱭ ᱦᱚᱸ ᱵᱟᱭ ᱦᱩᱭ ᱫᱟᱲᱮᱭᱟᱜᱼᱟ᱾ ᱚᱠᱚᱭ ᱨᱤᱱᱤᱡ ᱦᱚᱯᱚᱱ ᱮᱨᱟ ᱠᱟᱱᱟᱭᱟ? ᱚᱠᱟ ᱨᱤᱱᱤᱡ ᱠᱟᱱᱟ ᱠᱚ? ᱩᱱᱟᱹᱜ ᱮᱢ ᱠᱩᱥᱤ ᱟᱠᱟᱫᱮᱭᱟ? ᱟᱡ ᱵᱟᱵᱟᱣᱟᱜ ᱧᱩᱛᱩᱢ ᱫᱚ ᱵᱤᱫᱩ ᱠᱟᱱᱟ ᱟᱨ ᱩᱱᱠᱩ ᱫᱚ ᱪᱤᱞᱜᱩ ᱨᱤᱱᱤᱡ ᱠᱟᱱᱟ ᱠᱚ᱾ ᱫᱩ ᱯᱟᱲᱦᱟᱣ ᱨᱮ ᱠᱟᱹᱴᱤᱡ ᱫᱷᱮᱭᱟᱱ ᱢᱮ, ᱟᱞᱛᱩ ᱯᱷᱟᱞᱛᱩ ᱨᱮ ᱫᱤᱢᱟᱜᱽ ᱜᱮ ᱟᱞᱚᱢ ᱞᱟᱜᱟᱭ, ᱞᱟᱹᱭᱟᱢ ᱠᱟᱹᱱᱟᱹᱧ᱾ ᱱᱚᱣᱟ ᱜᱮ ᱯᱟᱞᱮ ᱵᱤᱫᱩ ᱛᱟᱠᱚ ᱚᱲᱟᱜ ᱫᱚ, ᱦᱟᱯᱮ ᱥᱮᱧ ᱠᱩᱞᱤ ᱠᱚ ᱞᱮᱜᱮ᱾ ᱚᱲᱟᱜ ᱨᱮ ᱢᱮᱱᱟᱜ ᱯᱮᱭᱟ ᱥᱮ ᱜᱳ? ᱦᱳᱭ ᱜᱳ, ᱚᱲᱟᱜ ᱨᱮᱜᱮ ᱢᱮᱱᱟᱜ ᱞᱮᱭᱟ᱾ ᱚᱠᱚᱭ ᱵᱤᱱ ᱯᱟᱸᱡᱟᱭᱮ ᱠᱟᱱᱟ? ᱵᱟᱞᱮ ᱩᱨᱩᱢᱮᱫ ᱵᱤᱱᱟ ᱟᱹᱵᱤᱱ ᱜᱮ᱾ ᱱᱚᱣᱟ ᱜᱮ ᱵᱤᱫᱩ ᱛᱟᱠᱚ ᱚᱲᱟᱜ ᱫᱚ ᱠᱟᱱᱟ ᱥᱮ? ᱦᱳᱭ, ᱱᱚᱣᱟ ᱠᱟᱱ ᱜᱮᱭᱟ᱾ ᱪᱮᱫ ᱵᱤᱱ ᱢᱮᱱᱮᱫ ᱛᱟᱦᱮᱱᱟ? ᱱᱟᱣᱟ ᱯᱮᱲᱟ ᱞᱮᱠᱟ ᱜᱟᱯᱟᱞᱢᱟᱨᱟᱣ ᱞᱟᱹᱜᱤᱫ ᱞᱤᱧ ᱦᱮᱡ ᱟᱠᱟᱱᱟ᱾ ᱚ, ᱦᱮᱸ ᱛᱚ, ᱚᱲᱟᱜ ᱥᱮᱫ ᱜᱮ ᱫᱮᱞᱟ, ᱚᱲᱟᱜ ᱥᱮᱫ ᱨᱮᱵᱚᱱ ᱜᱟᱯᱟᱞᱢᱟᱨᱟᱜᱼᱟ᱾ ᱟᱹᱞᱤᱧᱤᱡ ᱵᱮᱴᱟ ᱢᱮᱱᱮᱫ ᱛᱟᱦᱮᱱᱟ, ᱟᱯᱮ ᱢᱟᱹᱭ ᱯᱮ ᱡᱟᱶᱟᱭ ᱠᱟᱭ ᱠᱟᱱᱟ ᱥᱮ ᱪᱮᱫ, ᱚᱱᱟ ᱠᱚᱜᱮ ᱜᱚᱞᱯᱷᱚ ᱞᱟᱹᱜᱤᱫ ᱞᱤᱧ ᱦᱮᱡ ᱟᱠᱟᱱᱟ᱾ ᱦᱳᱭ, ᱜᱚᱞᱯᱷᱚ ᱠᱚᱢᱟ ᱦᱩᱭ ᱠᱟᱱᱟ, ᱩᱱᱠᱩ ᱜᱮ ᱛᱤᱥ ᱦᱟᱸᱜ ᱠᱚ ᱦᱤᱡᱩᱜ ᱠᱟᱱᱟ᱾ ᱠᱟᱹᱴᱤᱡ ᱜᱟᱱ ᱟᱯᱮ ᱠᱚᱴᱷᱮᱱ ᱞᱤᱧ ᱱᱮᱦᱚᱨᱮᱜᱼᱟ ᱡᱮ ᱵᱤᱴᱤ ᱫᱚ ᱟᱞᱚᱯᱮ ᱡᱟᱶᱟᱭ ᱦᱟᱛᱟᱲᱮᱭᱟ, ᱟᱞᱮ ᱜᱮᱞᱮ ᱤᱫᱤᱭᱮᱭᱟ ᱢᱮᱱᱛᱮ ᱞᱮ ᱩᱭᱦᱟᱹᱨᱮᱜᱼᱟ᱾ ᱪᱤᱠᱟᱹᱛᱮ ᱵᱮᱴᱟ ᱦᱚᱸ ᱢᱮᱱᱮᱫ ᱩᱱᱤ ᱵᱟᱝᱠᱷᱟᱱ ᱵᱟᱹᱧ ᱛᱟᱦᱮᱸ ᱫᱟᱲᱮᱭᱟᱜᱼᱟ᱾ ᱦᱳᱭ, ᱟᱞᱮ ᱵᱤᱴᱤ ᱦᱚᱸᱭ ᱢᱮᱱᱮᱫᱼᱟ ᱩᱱᱤ ᱵᱟᱠᱷᱟᱱ ᱵᱟᱹᱧ ᱛᱟᱦᱮᱸ ᱫᱟᱲᱮᱭᱟᱜᱼᱟ᱾ ᱮᱱᱠᱷᱟᱱ ᱦᱤᱡᱩᱜ ᱛᱟᱵᱚᱱ ᱯᱮ ᱛᱚᱵᱮ ᱢᱤᱫ ᱫᱤᱱ, ᱥᱟᱨ ᱥᱟᱹᱜᱩᱱ ᱠᱟᱛᱮ ᱜᱮᱯᱮ ᱥᱮᱱᱚᱜᱼᱟ᱾ ᱟᱹᱞᱤᱧᱟᱜ ᱩᱭᱦᱟᱹᱨ ᱞᱤᱧ ᱞᱟᱹᱭᱮᱜᱼᱟ, ᱡᱮ ᱵᱮᱴᱟ ᱛᱮᱠᱚ ᱢᱟ ᱱᱤᱛᱚᱜ ᱠᱚ ᱚᱞᱚᱜ ᱠᱟᱱ ᱜᱮᱭᱟ, ᱱᱩᱠᱩ ᱚᱞ ᱯᱟᱲᱦᱟᱣ ᱠᱚ ᱵᱟᱠᱚ ᱥᱟᱹᱛ ᱞᱮᱱᱠᱷᱟᱱ ᱢᱟᱛᱚ ᱵᱟᱭ ᱜᱟᱱᱚᱜ ᱠᱟᱱᱟ᱾ ᱟᱨ ᱱᱩᱠᱩ ᱠᱟᱹᱢᱤ ᱠᱚ ᱧᱟᱢ ᱵᱟᱲᱟ ᱠᱟᱛᱮ ᱵᱚᱱ ᱵᱟᱯᱞᱟ ᱞᱮᱠᱷᱟᱱ ᱵᱟᱭ ᱜᱟᱱᱚᱜ ᱠᱮᱭᱟ? ᱩᱱᱟᱹᱜ ᱫᱚ ᱵᱟᱞᱮ ᱛᱟᱺᱜᱤ ᱫᱟᱲᱮᱭᱟᱜᱼᱟ, ᱚᱲᱟᱜ ᱨᱮ ᱰᱟᱺᱜᱩᱣᱟᱹ ᱠᱩᱲᱤ ᱜᱤᱫᱽᱨᱟᱹ ᱛᱟᱦᱮᱸ ᱞᱮᱠᱷᱟᱱ ᱦᱚᱲ ᱟᱹᱰᱤ ᱜᱟᱱ ᱠᱟᱛᱷᱟ ᱠᱚ ᱨᱚᱲᱟ᱾ ᱚᱱᱟᱛᱮ ᱪᱟᱬᱮ ᱫᱷᱟᱨᱟ ᱵᱟᱯᱞᱟ ᱨᱮᱱᱟᱜ ᱞᱮ ᱪᱮᱥᱴᱟ ᱟᱠᱟᱫᱼᱟ᱾ ᱚᱱᱟ ᱦᱚᱸ ᱴᱷᱤᱠ ᱜᱮᱯᱮ ᱩᱭᱦᱟᱹᱨ ᱟᱠᱟᱫᱼᱟ, ᱢᱮᱱᱠᱷᱟᱱ ᱠᱟᱹᱴᱤᱡ ᱜᱤᱫᱟᱹᱨ ᱠᱚᱣᱟᱜ ᱠᱩᱥᱤ ᱨᱟᱹᱥᱠᱟᱹ ᱵᱚᱱ ᱫᱷᱮᱭᱟᱱᱟᱜ ᱞᱮᱠᱷᱟᱱ ᱠᱟᱹᱴᱤᱡ ᱱᱟᱯᱟᱭ ᱠᱚᱜ ᱠᱮᱭᱟ᱾ ᱟᱨ ᱵᱟᱝᱠᱷᱟᱱ ᱟᱵᱚ ᱫᱚ ᱟᱭᱳᱼᱵᱟᱵᱟ ᱠᱟᱱᱟ ᱵᱚᱱ, ᱟᱵᱚ ᱡᱟᱦᱟᱸ ᱞᱟᱹᱜᱤᱫ ᱜᱮ ᱢᱟᱱᱮ ᱜᱤᱫᱟᱹᱨᱟᱜ ᱵᱚᱱ ᱠᱚᱨᱟᱣᱟ ᱛᱚ ᱱᱟᱯᱟᱭ ᱞᱟᱹᱜᱤᱫ ᱵᱚᱱ ᱠᱚᱨᱟᱣᱟ᱾ ᱟᱪᱪᱷᱟ, ᱟᱹᱞᱤᱧ ᱦᱚᱸ ᱤᱱᱠᱟᱹ ᱜᱮᱞᱤᱧ ᱫᱩᱲᱩᱵ ᱠᱟᱱᱟ, ᱡᱷᱟᱹᱞ ᱦᱚᱨ ᱠᱚ ᱠᱟᱹᱴᱤᱡ ᱞᱤᱧ ᱠᱷᱟᱴᱚ ᱞᱮᱜᱮ᱾ ᱦᱳᱭ ᱛᱚ, ᱢᱟ ᱛᱚᱵᱮ᱾ ᱦᱮᱸ ᱛᱚ, ᱢᱟ ᱛᱚᱵᱮ, ᱡᱚᱦᱟᱨ ᱜᱮ᱾ ᱮ, ᱪᱮᱫ ᱠᱚᱵᱤᱱ ᱜᱚᱞᱯᱷᱚ ᱠᱮᱜᱼᱟ? ᱩᱱᱠᱩ ᱠᱚ ᱢᱮᱱᱮᱫᱼᱟ ᱡᱮ ᱪᱟᱹᱠᱨᱤ ᱧᱟᱢ ᱞᱮᱜᱮ ᱟᱨ ᱠᱚ ᱦᱤᱡᱩᱜᱼᱟ᱾ ᱴᱷᱤᱠ ᱜᱮᱛᱚᱭ ᱢᱮᱱᱮᱫᱼᱟ ᱭᱳ᱾ ᱮ ᱴᱤ, ᱟᱢ ᱵᱟᱵᱟ ᱠᱚᱱᱚᱭ ᱨᱮᱵᱮᱱᱟ ᱥᱮ ᱦᱮᱸ? ᱦᱮᱸ ᱛᱚ, ᱡᱟᱦᱟᱸᱭᱮᱫ ᱜᱮᱭᱟ ᱯᱮ ᱭᱳ, ᱤᱧ ᱞᱟᱹᱜᱤᱫ ᱵᱷᱟᱞᱮ ᱜᱮᱯᱮ ᱩᱭᱦᱟᱹᱨ ᱟᱠᱟᱫᱼᱟ᱾ ᱦᱟᱯᱮ ᱨᱟᱱᱤ ᱠᱤᱧ ᱯᱷᱳᱱ ᱟᱭ ᱞᱮᱜᱮ, ᱢᱮᱛᱟᱭ ᱤᱧ ᱵᱟᱵᱟ ᱵᱟᱭ ᱨᱮᱵᱮᱱ ᱠᱟᱱᱟ᱾ ᱪᱮᱫ ᱠᱚ ᱪᱤᱠᱟᱹ ᱵᱟᱲᱟᱭᱮᱫᱼᱟ, ᱨᱤᱥᱤᱵᱷ ᱵᱟᱭ ᱨᱤᱥᱤᱵᱷ ᱮᱫᱼᱟ᱾ ᱦᱮᱞᱳ᱾ ᱦᱮᱸ ᱦᱮᱞᱳ, ᱪᱮᱫ ᱠᱚᱢ ᱪᱤᱠᱟᱹ ᱵᱟᱲᱟᱭᱮᱫᱼᱟ? ᱪᱤᱠᱟᱹ ᱦᱚᱸ ᱵᱟᱝ, ᱱᱚᱜᱼᱚᱭ ᱛᱚ ᱱᱤᱛᱚᱜ ᱜᱮ ᱵᱟᱵᱟᱭ ᱦᱮᱡ ᱞᱮᱱᱟ, ᱱᱤᱛᱚᱜ ᱜᱮᱞᱮ ᱵᱤᱫᱟᱹᱭ ᱠᱟᱫᱮᱭᱟ᱾ ᱪᱮᱫ, ᱤᱧ ᱵᱟᱵᱟ ᱟᱯᱮ ᱚᱲᱟᱜ ᱮ ᱪᱟᱞᱟᱣ ᱞᱮᱱᱟ? ᱦᱮᱡ ᱞᱮᱱᱟ, ᱢᱮᱱ ᱦᱚᱴᱚ ᱠᱟᱛᱮ ᱪᱟᱞᱟᱣᱮᱱᱟᱭ ᱡᱮ ᱡᱟᱦᱟᱸ ᱛᱤᱥ ᱜᱮ ᱟᱢ ᱠᱟᱹᱢᱤᱢ ᱧᱟᱢᱟ ᱩᱱᱜᱮ ᱟᱞᱟᱝᱟᱜ ᱵᱟᱯᱞᱟ ᱦᱩᱭᱩᱜᱼᱟ᱾ ᱚ ᱦᱚᱸ, ᱮᱱᱠᱷᱟᱱ ᱟᱯᱮ ᱚᱲᱟᱜ ᱦᱚᱲ ᱫᱚ ᱪᱮᱫ ᱠᱚ ᱢᱮᱱᱮᱫᱼᱟ? ᱪᱮᱫ ᱦᱚᱸ ᱵᱟᱠᱚ ᱢᱮᱱ ᱠᱟᱜᱼᱟ, ᱵᱟᱵᱟ ᱛᱟᱹᱠᱤᱱ ᱠᱤᱱ ᱜᱚᱞᱯᱷᱚ ᱞᱟᱹᱜᱤᱫ, ᱚᱱᱟ ᱯᱚᱨᱮ ᱜᱮ ᱵᱟᱲᱟᱭᱚᱜᱼᱟ᱾ ᱚ, ᱦᱮᱸ ᱛᱚ ᱴᱷᱤᱠ ᱜᱮᱭᱟ, ᱛᱚᱵᱮ ᱤᱱᱠᱟᱹ ᱜᱤᱧ ᱜᱟᱯᱟᱞ ᱢᱟᱨᱟᱣᱮᱫᱼᱟ, ᱵᱟᱵᱟ ᱦᱮᱡ ᱮᱱᱟᱭ ᱯᱟᱞᱮ, ᱚᱱᱛᱮ ᱨᱚᱲ ᱠᱚ ᱟᱸᱡᱚᱢᱚᱜ ᱠᱟᱱᱟ᱾ ᱦᱮᱸ ᱛᱚ, ᱵᱟᱭ ᱵᱟᱭ᱾ ᱥᱟᱹᱨᱤ ᱜᱮ ᱵᱟᱵᱟ, ᱟᱢᱟᱜ ᱱᱟᱦᱟᱪᱟᱨ ᱫᱚ ᱟᱹᱰᱤ ᱜᱮ ᱡᱩᱫᱟᱹᱦᱟ᱾ ᱧᱮᱞ ᱢᱮ ᱵᱮᱴᱟ, ᱚᱠᱚᱭ ᱵᱟᱵᱟ ᱦᱚᱸ ᱱᱤᱡᱮᱨ ᱨᱤᱱᱤᱡ ᱜᱤᱫᱟᱹᱨ ᱠᱚᱫᱚ ᱵᱟᱭ ᱮᱜᱮᱨᱮᱭᱟ, ᱢᱮᱱᱠᱷᱟᱱ ᱪᱤᱠᱟᱹᱭᱟᱢ, ᱚᱱᱠᱟᱱ ᱚᱱᱠᱟᱱ ᱥᱚᱢᱚᱭ ᱜᱮ ᱦᱤᱡᱩᱜᱼᱟ ᱡᱮ ᱵᱟᱵᱟ ᱡᱩᱫᱤ ᱠᱮᱴᱮᱡ ᱠᱟᱛᱮ ᱵᱟᱭ ᱢᱮᱱᱟ, ᱮᱱᱠᱷᱟᱱ ᱵᱮᱴᱟ ᱛᱚ ᱵᱟᱭ ᱵᱩᱡᱷᱟᱹᱣᱟ᱾ ᱵᱟᱵᱟ, ᱟᱢ ᱫᱚ ᱟᱹᱰᱤ ᱛᱮᱫ ᱜᱮᱢ ᱱᱟᱯᱟᱭᱟ᱾ ᱩᱱᱤ ᱡᱩᱫᱤ ᱤᱧ ᱛᱩᱞᱩᱡ ᱵᱟᱠᱚ ᱵᱟᱯᱞᱟ ᱠᱮᱭᱟ ᱥᱮ, ᱛᱟᱦᱚᱸ ᱤᱧᱟᱹᱜ ᱠᱳᱱᱳ ᱨᱟᱹᱜᱤ ᱟᱹᱲᱤᱥ ᱵᱟᱹᱧ ᱵᱩᱡᱷᱟᱹᱣᱟ᱾ ᱢᱮᱱᱠᱷᱟᱱ ᱵᱟᱵᱟ, ᱟᱢ ᱤᱧᱤᱡ ᱥᱚᱸᱜᱮ ᱨᱮ ᱢᱮᱱᱟᱢᱟ, ᱟᱹᱰᱤ ᱜᱮ ᱱᱟᱯᱟᱭᱤᱧ ᱵᱩᱡᱷᱟᱹᱣᱮᱫᱼᱟ᱾ ᱥᱟᱹᱨᱤᱧ ᱢᱮᱱᱮᱫᱼᱟ ᱵᱟᱵᱟ, ᱟᱹᱰᱤ ᱱᱟᱯᱟᱭᱤᱧ ᱵᱩᱡᱷᱟᱹᱣᱮᱫᱼᱟ᱾